ᱦᱮᱛᱮᱭᱟ᱾ ᱮ, ᱟᱹᱛᱩ ᱠᱚᱲᱟ ᱯᱟᱨᱟ ᱠᱚ ᱞᱟᱹᱭᱟ ᱟᱢ ᱫᱩᱞᱤᱢ ᱯᱚᱴᱟᱣᱮ ᱠᱟᱱᱟ᱾ ᱤᱧ? ᱦᱳᱭ, ᱟᱢ᱾ ᱦᱮᱸ? ᱦᱳᱭ᱾ ᱢᱮᱛᱟ ᱦᱟᱢ ᱠᱟᱹᱱᱟᱹᱧ ᱵᱮᱥ ᱵᱮᱥ ᱛᱮ᱾ ᱫᱩᱞᱤ ᱫᱚ ᱤᱧᱤᱡ ᱠᱟᱱᱟᱭ, ᱤᱧᱤᱡ ᱠᱟᱛᱮᱱᱮ ᱛᱟᱦᱮᱱᱟ᱾ ᱢᱤᱫ ᱦᱚᱸ ᱟᱢ ᱠᱷᱟᱨᱟᱯ ᱱᱚᱡᱚᱨ ᱛᱮ ᱟᱞᱚᱢ ᱧᱮᱞᱮᱭᱟ, ᱵᱩᱡᱷᱟᱹᱣ ᱠᱮᱜᱼᱟᱢ? ᱟᱸᱡᱚᱢ ᱢᱮ, ᱫᱩᱞᱤ ᱛᱤᱞᱤᱧᱟᱜ ᱥᱟᱹᱜᱟᱹᱭ ᱫᱚ ᱟᱹᱰᱤ ᱥᱮᱫᱟᱭ ᱠᱷᱚᱱ, ᱵᱩᱡᱷᱟᱹᱣ? ᱥᱮᱫᱟᱭ ᱠᱷᱚᱱ? ᱵᱮᱠᱮᱞ ᱵᱮᱠᱮᱞ ᱠᱷᱚᱡ ᱛᱟᱹᱞᱤᱧ ᱥᱟᱹᱜᱟᱹᱭ᱾ ᱟᱢ ᱪᱮᱫᱟᱜ ᱵᱟᱢ ᱵᱩᱡᱷᱟᱹᱣᱮᱜᱼᱟ? ᱭᱟ, ᱟᱢ ᱪᱮᱫ ᱞᱮᱠᱟ ᱨᱮ ᱵᱟᱢ ᱵᱩᱡᱷᱟᱹᱣᱮᱜᱼᱟ? ᱩᱱᱤ ᱥᱟᱞᱟᱜ ᱯᱟᱨᱟ ᱟᱹᱞᱤᱧ ᱟᱹᱣᱨᱤ, ᱟᱡ ᱞᱟᱡ ᱨᱮ ᱟᱹᱣᱨᱤ ᱜᱟᱲᱦᱟᱵ ᱠᱷᱚᱱ ᱟᱹᱞᱤᱧᱟᱜ ᱥᱟᱹᱜᱟᱹᱭ ᱢᱮᱱᱟᱜᱼᱟ᱾ ᱚᱱᱠᱟ ᱠᱟᱛᱷᱟ? ᱚᱱᱠᱟ ᱠᱟᱛᱷᱟ ᱵᱟᱠᱷᱟᱱ᱾ ᱦᱮᱸ? ᱦᱮᱸ? ᱤᱧ ᱡᱮ ᱡᱚᱠᱷᱚᱱ ᱟᱹᱞᱤᱧ ᱞᱤᱧ ᱫᱩᱞᱟᱹᱲᱮᱫ ᱛᱟᱦᱮᱸᱜᱼᱟ, ᱟᱹᱛᱩ ᱨᱚᱢᱮᱥᱤᱧ ᱠᱩᱞᱤᱭᱟ ᱢᱟ ᱵᱟᱠᱷᱟᱡ ᱧᱮᱞ ᱠᱟᱜ ᱞᱤᱧᱟᱭ ᱢᱮᱫ ᱛᱮ᱾ ᱟᱡᱟᱜ ᱢᱮᱫ ᱛᱮ ᱧᱮᱞ ᱠᱟᱜ ᱞᱤᱧᱟ ᱤᱧ ᱫᱩᱞᱤ ᱡᱚᱠᱷᱚᱱᱤᱧ ᱪᱚᱜ ᱟᱭ ᱠᱟᱱ ᱛᱟᱦᱮᱸᱫ᱾ ᱪᱮᱫ ᱮᱢ ᱞᱟᱹᱭ ᱠᱮᱜᱼᱟ? ᱫᱩᱞᱤᱢ ᱪᱚᱜ ᱩᱛᱟᱹᱨ ᱟᱠᱟᱫᱮᱭᱟ? ᱚᱱᱟ ᱨᱚᱢᱮᱥᱮ ᱧᱮᱞ ᱠᱟᱜ᱾ ᱭᱟ, ᱭᱟ, ᱟᱹᱞᱤᱧ ᱡᱚᱠᱷᱚᱱ ᱞᱟᱴᱟ ᱠᱷᱚᱱ ᱞᱤᱧ ᱚᱰᱚᱠᱚᱜ ᱠᱟᱱ ᱛᱟᱦᱮᱸᱫ, ᱟᱹᱞᱤᱧ ᱡᱚᱠᱷᱚᱱ ᱞᱟᱴᱟ ᱠᱷᱚᱱ ᱞᱤᱧ ᱚᱰᱚᱠᱚᱜ ᱠᱟᱱ ᱛᱟᱦᱮᱸᱫ, ᱜᱩᱰᱨᱟᱹᱭ ᱧᱮᱞ ᱟᱠᱟᱫ ᱞᱤᱧᱟ᱾ ᱜᱩᱰᱨᱟᱹᱭ ᱧᱮᱞ ᱟᱠᱟᱫ ᱵᱤᱱᱟ? ᱟᱢ ᱢᱤᱫᱴᱟᱝ ᱠᱟᱹᱢᱤ ᱦᱩᱭᱩᱜᱼᱟ, ᱞᱟᱹᱭᱟᱢ ᱠᱟᱹᱱᱟᱹᱧ, ᱩᱱᱤ ᱫᱚ ᱤᱧᱤᱡ ᱠᱟᱱᱟᱭ, ᱤᱧᱤᱡ ᱠᱟᱛᱮ ᱜᱮ ᱛᱟᱦᱮᱱᱟ᱾ ᱟᱢᱤᱡ ᱫᱚ ᱛᱤᱥ ᱦᱚᱸ ᱵᱟᱭ ᱦᱩᱭ ᱫᱟᱲᱮᱭᱟᱜᱼᱟ, ᱵᱩᱡᱷᱟᱹᱣ ᱠᱮᱜᱼᱟᱢ? ᱚᱱᱠᱟ ᱠᱟᱛᱷᱟ? ᱚᱱᱠᱟ ᱠᱟᱛᱷᱟ ᱵᱟᱠᱷᱟᱱ᱾ ᱴᱷᱤᱠ ᱜᱮᱭᱟ, ᱟᱞᱚᱢ ᱱᱮᱭᱟᱜᱼᱟ, ᱤᱧ ᱱᱮᱭᱟᱣ ᱵᱟᱹᱧ ᱠᱩᱥᱤᱭᱟᱜᱼᱟ, ᱵᱩᱡᱷᱟᱹᱣ? ᱟᱨᱮ, ᱨᱟᱹᱜᱤ ᱟᱹᱧ ᱡᱩᱫᱤ ᱱᱚᱜᱼᱚᱭ ᱛᱷᱟᱯᱟ ᱢᱮᱭᱟ, ᱛᱷᱟᱯᱟ ᱜᱚᱡ ᱩᱛᱟᱹᱨ ᱢᱮᱭᱟᱹᱧ, ᱟᱹᱰᱤ ᱨᱟᱹᱜᱤ ᱦᱚᱲ ᱠᱟᱹᱱᱟᱹᱧ᱾ ᱫᱩᱞᱤ ᱜᱮᱞᱟᱝ ᱠᱩᱞᱤᱭᱟ, ᱯᱷᱟᱭᱱᱟᱞ᱾ ᱴᱷᱤᱠ ᱠᱟᱛᱷᱟ᱾ ᱦᱮᱸ? ᱴᱷᱤᱠ ᱠᱟᱛᱷᱟᱢ ᱞᱟᱹᱭ ᱫᱩᱞᱤ ᱞᱟᱝ ᱠᱩᱞᱤᱭᱟ᱾ ᱫᱩᱞᱤ ᱞᱟᱝ ᱠᱩᱞᱤᱭᱟ, ᱮᱠᱪᱩᱭᱮᱞᱤ ᱟᱞᱟᱝ ᱵᱷᱤᱛᱨᱤ ᱠᱷᱚᱱ ᱚᱠᱚᱭ ᱠᱩᱥᱤᱭᱟᱞᱟᱝ ᱚᱠᱚᱭ ᱠᱩᱥᱤᱭᱟᱭ ᱠᱟᱱᱟ? ᱪᱚᱞᱚ ᱛᱚᱵᱮ᱾ ᱪᱚᱞᱚ᱾ ᱮ ᱫᱩᱞᱤ, ᱫᱩᱞᱤ, ᱟᱢ ᱞᱟᱹᱭ ᱢᱮᱥᱮ, ᱥᱟᱹᱨᱤ ᱥᱟᱹᱨᱤ ᱞᱟᱹᱭ ᱢᱮ, ᱟᱹᱞᱤᱧ ᱢᱩᱫᱽᱨᱮ ᱟᱢ ᱚᱠᱚᱭᱮᱢ ᱠᱩᱥᱤ ᱥᱤᱵᱤᱞᱟᱭ ᱠᱟᱱᱟ, ᱢᱟᱥᱮ ᱞᱟᱹᱭ ᱢᱮ᱾ ᱢᱟ, ᱚᱱᱟ ᱠᱟᱛᱷᱟ ᱜᱮ ᱞᱟᱹᱭ ᱢᱮ᱾ ᱦᱮᱱᱟᱝ ᱠᱷᱚᱱ ᱱᱩᱭᱮ ᱢᱮᱱᱟ ᱟᱡ ᱜᱮ ᱪᱮᱛᱟᱢ ᱠᱩᱥᱤᱭᱟᱭ ᱠᱟᱱᱟ, ᱵᱟᱝ? ᱦᱮᱸ? ᱞᱟᱹᱭ ᱢᱮ, ᱤᱧᱮᱢ ᱠᱩᱥᱤᱭᱟᱹᱧ ᱠᱟᱱᱟ ᱢᱮᱱᱛᱮ ᱞᱟᱹᱭᱟᱭ ᱢᱮ᱾ ᱤᱧᱮᱢ ᱠᱩᱥᱤᱭᱟᱹᱧ ᱠᱟᱱᱟ ᱢᱮᱱᱛᱮ ᱞᱟᱹᱭᱟᱭ ᱢᱮ᱾ ᱦᱮᱸ᱾ ᱟᱸᱡᱚᱢ ᱵᱤᱱ᱾ ᱦᱮᱸ᱾ ᱤᱧ ᱫᱚ ᱠᱩᱥᱤ ᱫᱚ ᱵᱟᱱᱟ ᱦᱚᱲ ᱜᱤᱧ ᱠᱩᱥᱤᱭᱟᱵᱤᱱ ᱠᱟᱱᱟ, ᱪᱮᱫᱟᱜ ᱥᱮ ᱱᱩᱭ ᱩᱥᱩᱞ ᱜᱮ ᱠᱷᱟᱱ ᱟᱢᱮᱢ ᱵᱮᱲᱜᱟ ᱜᱮᱭᱟ, ᱟᱨ ᱟᱢᱮᱢ ᱢᱚᱴᱟ ᱜᱮ ᱠᱷᱟᱱ ᱱᱩᱭ ᱯᱟᱛᱞᱟ ᱜᱮᱭᱟ᱾ ᱦᱮᱸ, ᱦᱮᱸ, ᱥᱟᱹᱨᱤ ᱜᱮ᱾ ᱤᱧ ᱢᱚᱴᱟ ᱜᱮᱭᱟ, ᱩᱱᱤ ᱯᱟᱛᱞᱟ ᱜᱮᱭᱟ, ᱩᱱᱤ ᱟᱞᱚᱢ ᱠᱩᱥᱤᱭᱟᱭᱟ, ᱩᱱᱤ ᱟᱞᱚᱢ ᱠᱩᱥᱤᱭᱟᱭᱟ᱾ ᱵᱟᱱᱟ ᱦᱚᱲ ᱜᱤᱧ ᱠᱩᱥᱤᱭᱟᱵᱤᱱ ᱠᱟᱱ ᱫᱚ᱾ ᱵᱟᱱᱟ ᱦᱚᱲ ᱜᱮ? ᱦᱮᱸ? ᱵᱟᱱᱟ ᱦᱚᱲ ᱜᱮ ᱵᱟ? ᱦᱳᱭ, ᱵᱟᱱᱟ ᱦᱚᱲ ᱜᱮ ᱤᱧ ᱫᱚ᱾ ᱛᱚᱵᱮ ᱵᱟᱱᱟ ᱦᱚᱲ ᱠᱷᱟᱱ ᱫᱚ ᱭᱟ᱾ ᱵᱟᱱᱟ ᱦᱚᱲ ᱴᱷᱮᱱ ᱢᱟ ᱱᱟᱦᱟᱜ ᱵᱟᱢ ᱡᱟᱶᱟᱭᱚᱜᱼᱟ᱾ ᱦᱮᱸ? ᱟᱢ ᱮᱠᱪᱩᱭᱮᱞᱤ ᱡᱟᱶᱟᱭᱚᱜ ᱟᱢ ᱚᱠᱚᱭ ᱴᱷᱮᱱ, ᱞᱟᱹᱭ ᱢᱮᱥᱮ? ᱚᱠᱚᱭ ᱴᱷᱮᱱᱤᱧ ᱡᱟᱶᱟᱭᱚᱜᱼᱟ? ᱦᱮᱸ? ᱦᱳᱭ᱾ ᱤᱧᱟᱹᱜ ᱢᱤᱫᱴᱤᱡ ᱠᱟᱛᱷᱟ ᱟᱸᱡᱚᱢ ᱛᱤᱧ ᱯᱮ ᱦᱮᱞᱟ᱾ ᱦᱮᱸ᱾ ᱤᱧ ᱡᱟᱦᱟᱸᱭ ᱵᱮᱥ ᱵᱮᱥᱟᱜ ᱥᱟᱹᱲᱤ ᱥᱟᱭᱟ ᱟᱹᱜᱩᱣᱟᱹᱧᱟ, ᱢᱟᱞᱟ ᱯᱟᱜᱽᱨᱟ ᱟᱹᱜᱩᱣᱟᱹᱧᱟ, ᱤᱧ ᱫᱚ ᱩᱱᱤ ᱴᱷᱮᱱ ᱜᱤᱧ ᱡᱟᱶᱟᱭᱚᱜᱼᱟ᱾ ᱩᱱᱤ ᱴᱷᱮᱱ ᱜᱮᱢ ᱡᱟᱶᱟᱭᱚᱜᱼᱟ? ᱤᱥ, ᱛᱚᱵᱮ ᱫᱚ ᱤᱧᱤᱧ ᱟᱹᱜᱩᱣᱟᱢᱟ ᱱᱤᱦᱟᱹᱛᱤ, ᱱᱤᱦᱟᱹᱛᱤ ᱫᱩᱞᱤ, ᱤᱧ ᱯᱩᱨᱟᱹ ᱫᱟᱢ ᱫᱟᱢᱟᱜ ᱤᱧ ᱟᱹᱜᱩᱣᱟᱢᱟ᱾ ᱦᱩᱭᱱᱟ? ᱥᱟᱹᱨᱤ? ᱦᱩᱸ, ᱟᱞᱮ ᱟᱹᱛᱩ ᱥᱮᱱᱛᱮ, ᱟᱞᱮ ᱚᱲᱟᱜ ᱪᱷᱟᱴᱠᱟ ᱥᱮᱱᱛᱮ ᱫᱤᱱ ᱦᱤᱞᱳᱜ ᱢᱤᱫᱴᱟᱝ ᱯᱷᱮᱨᱤ ᱵᱟᱞᱟ ᱚᱱᱮ ᱥᱟᱹᱲᱤ ᱠᱚ ᱥᱟᱭᱟ ᱠᱚ ᱟᱹᱜᱩ ᱠᱟᱛᱮ ᱦᱤᱡᱩᱜ ᱠᱟᱱᱟᱭ᱾ ᱦᱚᱞᱟᱧ ᱠᱩᱞᱤ ᱞᱮᱫᱮᱭᱟ, 50 ᱴᱟᱠᱟ ᱫᱟᱢ ᱚᱱᱟ ᱥᱟᱹᱲᱤ ᱠᱚ ᱥᱟᱭᱟ ᱠᱚ ᱚᱱᱠᱟᱱᱟᱜ ᱮ ᱟᱹᱜᱩᱭᱮᱫᱼᱟᱭ᱾ ᱪᱷᱤ! ᱤᱧ ᱫᱚ ᱩᱱᱟᱹᱜ, ᱤᱱᱟᱹᱜ, ᱮ ᱫᱩᱞᱤ, ᱫᱩᱞᱤ, ᱱᱩᱭ ᱫᱚ ᱚᱱᱟ 50 ᱴᱟᱠᱟ ᱪᱮᱫ, ᱤᱧ ᱥᱳᱨᱩᱢ ᱠᱷᱚᱱ ᱫᱟᱢ ᱫᱟᱢᱟ ᱯᱩᱨᱟᱹ ᱵᱷᱟᱱᱰᱤᱞ ᱵᱷᱟᱱᱰᱤᱞᱟᱜ ᱫᱟᱢ ᱥᱟᱹᱲᱤᱧ ᱟᱹᱜᱩᱣᱟᱢᱟ᱾ ᱛᱤᱱᱟᱹᱜ 80 ᱴᱟᱠᱟ ᱵᱟᱞᱟ? 80 ᱴᱟᱠᱟ? ᱟᱫᱚ? 800 ᱵᱟᱞᱟ ᱥᱟᱹᱲᱤᱧ ᱟᱹᱜᱩᱣᱟᱭᱟ, ᱭᱟ᱾ 800 ᱵᱟᱞᱟ ᱵᱟ? 800 ᱵᱟᱞᱟ ᱥᱟᱹᱲᱤᱧ ᱟᱹᱜᱩᱣᱟᱭᱟ ᱤᱧ ᱫᱚ᱾ ᱴᱷᱤᱠ ᱜᱮᱭᱟ, ᱤᱧ ᱥᱚᱱᱟ ᱨᱮᱱᱟᱜ ᱯᱟᱜᱽᱨᱟᱧ ᱠᱤᱨᱤᱧ ᱟᱢᱟ, ᱦᱩᱭᱱᱟ? ᱥᱚᱱᱟ ᱨᱮᱱᱟᱜ, ᱥᱚᱱᱟ ᱨᱮᱱᱟᱜ᱾ ᱥᱚᱱᱟ ᱨᱮᱱᱟᱜ ᱯᱟᱜᱽᱨᱟ? ᱚᱱᱟ ᱠᱷᱚᱱ ᱟᱢ ᱡᱟᱦᱟᱸ ᱛᱤᱱᱟᱹᱜ ᱫᱟᱢ ᱛᱮ ᱥᱚᱱᱟᱢ ᱠᱤᱨᱤᱧᱟ, ᱚᱱᱟ ᱠᱷᱚᱱ ᱰᱷᱮᱨ ᱫᱟᱢ ᱛᱮ ᱤᱧ ᱥᱚᱱᱟ ᱨᱮᱱᱟᱜ ᱯᱟᱜᱽᱨᱟ, ᱯᱷᱩᱞᱤ, ᱢᱟᱞᱟᱧ ᱠᱤᱨᱤᱧᱟᱭᱟ᱾ ᱡᱷᱚᱛᱚ? ᱡᱷᱚᱛᱚᱧ ᱠᱤᱨᱤᱧᱟᱭᱟ ᱤᱧ᱾ ᱴᱷᱤᱠ ᱜᱮᱭᱟ, ᱧᱮᱞᱟᱞᱟᱝ ᱚᱠᱚᱭ ᱛᱤᱱᱟᱹᱜ ᱚᱠᱟ ᱞᱮᱠᱟᱱᱟᱜ ᱮ ᱠᱤᱨᱤᱧ ᱫᱟᱲᱮᱭᱟᱜ ᱠᱟᱱᱟ᱾ ᱦᱩᱭᱱᱟ? ᱴᱷᱤᱠ ᱜᱮᱭᱟ᱾ ᱱᱚᱰᱮ ᱠᱚᱫᱚ ᱟᱞᱚᱵᱤᱱ ᱮᱯᱮᱨᱦᱮᱸᱰᱮᱜᱼᱟ, ᱫᱩ ᱪᱟᱞᱟᱜ ᱵᱤᱱ, ᱚᱠᱚᱭ ᱚᱱᱠᱟᱱᱟᱜ ᱵᱮᱥᱟᱜ ᱵᱤᱱ ᱟᱹᱜᱩᱭᱟ, ᱤᱧ ᱫᱚ ᱩᱱᱤ ᱴᱷᱮᱱ ᱜᱤᱧ ᱩᱱᱤ ᱴᱷᱮᱱ ᱛᱚ? ᱴᱷᱤᱠ ᱜᱮᱭᱟ᱾ ᱴᱷᱤᱠ ᱜᱮᱭᱟ, ᱦᱮᱸ᱾ ᱛᱟᱺᱜᱤ ᱠᱟᱹᱧ ᱢᱮ ᱫᱩᱞᱤ, ᱛᱟᱺᱜᱤ ᱠᱟᱹᱧ ᱢᱮ, ᱫᱩᱞᱤ, ᱤᱧ ᱛᱟᱺᱜᱤᱧ ᱢᱮ, ᱤᱧ ᱱᱩᱭ ᱠᱷᱚᱱ ᱫᱚ ᱤᱧ ᱫᱟᱢᱟᱧ ᱟᱹᱜᱩᱭᱟ᱾ ᱛᱟᱺᱜᱤᱭᱮᱫ ᱵᱤᱱᱟᱹᱧ, ᱛᱟᱺᱜᱤᱭᱮᱫ ᱵᱤᱱᱟᱹᱧ᱾ ᱴᱷᱤᱠ ᱜᱮᱭᱟ, ᱴᱷᱤᱠ ᱜᱮᱭᱟ᱾ ᱫᱩ ᱥᱮᱱᱚᱜ ᱢᱮ, ᱫᱩ᱾ ᱤᱭᱟᱹ, ᱫᱩᱞᱤ ᱫᱚ ᱪᱮᱫ ᱠᱷᱟᱹᱛᱤᱨ ᱮ ᱦᱚᱦᱚᱣᱟᱫ ᱞᱟᱝᱟᱭ? ᱭᱟ, ᱫᱩᱞᱤ ᱫᱚ ᱯᱟᱞᱮ ᱫᱩᱞᱟᱹᱲ ᱠᱷᱟᱹᱛᱤᱨ ᱜᱮ ᱦᱚᱦᱚ ᱟᱠᱟᱫ ᱞᱟᱝᱟ᱾ ᱫᱩᱞᱟᱹᱲ ᱠᱷᱟᱹᱛᱤᱨ ᱜᱮ? ᱫᱩᱞᱟᱹᱲ ᱠᱷᱟᱹᱛᱤᱨ ᱪᱷᱟᱲᱟ ᱪᱮᱫᱟᱜ ᱦᱚᱦᱚ ᱟᱞᱟᱝᱟ? ᱡᱟᱦᱟᱸ ᱛᱤᱥ ᱠᱷᱚᱡ ᱵᱮᱝᱜᱟᱞᱳᱨ ᱤᱧ ᱥᱮᱱ ᱮᱱᱟ ᱥᱮ, ᱦᱮᱸ᱾ ᱯᱷᱳᱱ ᱯᱷᱟᱱ ᱪᱮᱫ ᱦᱚᱸ ᱵᱟᱝ ᱞᱟᱜᱟᱜ ᱠᱟᱱ ᱛᱟᱭᱟ, ᱵᱩᱡᱷᱟᱹᱣ? ᱪᱮᱫ ᱦᱚᱸ ᱵᱟᱭ ᱞᱟᱜᱟᱜ ᱠᱟᱱᱟ᱾ ᱪᱮᱫ ᱦᱚᱸ ᱵᱟᱝ ᱞᱟᱜᱟᱜ ᱠᱟᱱᱟ᱾ 8-9 ᱢᱟᱥ ᱦᱩᱭᱱᱟ, ᱤᱧ ᱢᱟ ᱧᱮᱯᱮᱞ ᱦᱚᱸ ᱵᱟᱹᱧ ᱧᱮᱯᱮᱞ ᱟᱠᱟᱱᱟ᱾ ᱭᱟ, ᱡᱩᱫᱤ 8-9 ᱢᱟᱥ ᱵᱟᱢ ᱧᱮᱯᱮᱞ ᱟᱠᱟᱱᱟ, ᱤᱧ ᱦᱚᱸ ᱚᱱᱠᱟ ᱜᱮ᱾ 8-9 ᱢᱟᱥ ᱦᱩᱭᱱᱟ, ᱤᱧ ᱫᱚ ᱧᱟᱯᱟᱢ ᱜᱮ ᱵᱟᱹᱧ ᱧᱟᱯᱟᱢ ᱟᱠᱟᱱᱟ᱾ ᱧᱟᱯᱟᱢ ᱵᱟᱝ? ᱭᱟ, ᱡᱟᱦᱟᱸ ᱡᱩᱫᱤ ᱟᱠᱚ ᱪᱷᱟᱴᱠᱟ ᱛᱤᱧ ᱯᱟᱨᱚᱢᱚᱜ ᱠᱟᱱᱟ, ᱩᱱ ᱡᱚᱠᱷᱟᱜ ᱠᱷᱟᱹᱞᱤ ᱱᱟᱥᱮᱱᱟᱜ ᱢᱮᱫᱦᱟ ᱛᱮ ᱛᱟᱭᱤᱧ ᱧᱮᱞᱮᱜᱼᱟ, ᱢᱮᱱᱠᱷᱟᱱ ᱥᱟᱢᱟᱝ ᱫᱟᱯᱨᱟᱢ ᱫᱚ ᱵᱟᱹᱞᱤᱧ ᱨᱚᱯᱚᱲ ᱫᱟᱲᱮᱭᱟᱜ ᱠᱟᱱᱟ᱾ ᱟᱫᱚ ᱤᱧ ᱫᱩᱧ ᱵᱷᱟᱹᱵᱤᱭᱮᱜᱼᱟ, ᱤᱧ ᱫᱚ ᱯᱟᱞᱮ ᱵᱟᱫ ᱠᱤᱫᱤᱧᱟ, ᱟᱫᱚ ᱟᱹᱵᱤᱱ ᱫᱚᱵᱤᱱ ᱫᱩᱞᱟᱹᱲᱮᱜᱼᱟ ᱱᱮᱛᱟᱨ ᱫᱚ᱾ ᱤᱧ ᱫᱩᱧ ᱢᱮᱱᱟ ᱯᱟᱞᱮᱱ ᱟᱹᱵᱤᱱ ᱜᱮᱵᱤᱱ ᱫᱩᱞᱟᱹᱲᱮᱜᱼᱟ, ᱚᱱᱟ ᱠᱷᱟᱹᱛᱤᱨ ᱤᱧ ᱥᱟᱞᱟᱜ ᱵᱟᱭ ᱨᱚᱯᱚᱲ ᱠᱟᱱᱟ᱾ ᱟᱫᱚ ᱪᱮᱫ ᱟᱨᱡᱮᱱᱴ ᱮ ᱦᱚᱦᱚᱣᱟᱫ ᱞᱟᱝᱟ ᱭᱟ? ᱦᱚᱸ, ᱴᱷᱤᱠ ᱜᱮᱭᱟ, ᱦᱮᱡ ᱞᱮᱱ ᱜᱮ, ᱧᱮᱞᱮᱭᱟ ᱞᱟᱝ ᱦᱟᱸᱜ ᱟᱫᱚ᱾ ᱛᱤᱨᱮᱵᱤᱱ ᱥᱮᱴᱮᱨᱮᱱᱟ? ᱦᱮᱸ? ᱛᱤᱨᱮᱵᱤᱱ ᱥᱮᱴᱮᱨ ᱠᱟᱱᱟ? ᱥᱮᱴᱮᱨ ᱢᱟ ᱱᱚᱜᱼᱚᱭ ᱥᱮᱴᱮᱨ ᱠᱟᱛᱮ ᱞᱤᱧ ᱯᱮᱴᱮᱨ ᱵᱟᱲᱟᱜ ᱠᱟᱱᱟ᱾ ᱯᱮᱴᱮᱨ ᱵᱟᱲᱟᱜ ᱠᱟᱱᱟᱞᱤᱧ ᱱᱤᱛ ᱱᱤᱛ ᱜᱮ᱾ ᱟᱫᱚ ᱫᱩᱞᱤ, ᱠᱚᱦᱚᱸᱰᱟ ᱫᱚ ᱛᱤᱥ ᱠᱷᱚᱱᱮᱢ ᱦᱚᱵᱚᱨ ᱵᱟᱲᱟᱭᱮᱫᱼᱟ? ᱦᱩᱭᱱᱟ 9 ᱢᱟᱥ ᱜᱟᱱ ᱦᱩᱭᱱᱟ᱾ 9 ᱪᱟᱸᱫᱚ ᱜᱟᱱ? ᱦᱳᱭ᱾ ᱟᱹᱰᱤ ᱵᱮᱥ ᱟᱠᱟᱱᱟ᱾ ᱟᱹᱰᱤ ᱵᱮᱥ ᱟᱠᱟᱱᱟ᱾ ᱡᱟᱶᱟᱭ ᱵᱟᱹᱦᱩ, ᱟᱢ ᱡᱟᱢ ᱜᱟᱱ ᱠᱮᱜᱼᱟ ᱛᱚᱵᱮ᱾ ᱡᱟᱶᱟᱭ ᱢᱟ ᱵᱟᱹᱧ ᱧᱮᱞ ᱟᱠᱟᱱ ᱫᱚ᱾ ᱡᱟᱝ ᱛᱮᱫᱚ ᱡᱟᱶᱟᱭᱚᱜ ᱠᱟᱱᱟ ᱵᱤᱱ᱾ ᱤᱧ ᱫᱚ ᱞᱚᱜᱚᱱ ᱚᱲᱟᱜ ᱤᱫᱤᱭᱤᱧ ᱵᱤᱱ᱾ ᱩᱱᱟᱹᱜ ᱫᱤᱱ ᱵᱚᱱ ᱧᱮᱯᱮᱞ ᱧᱟᱯᱟᱢ ᱮᱱᱟ, ᱨᱚᱯᱚᱲ ᱮᱱᱟ ᱵᱚᱱ, ᱤᱫᱤ ᱫᱚ ᱵᱟᱹᱵᱤᱱ ᱤᱫᱤᱭᱤᱧ ᱠᱟᱱᱟ᱾ ᱤᱫᱤᱭᱤᱧ ᱵᱤᱱ ᱥᱮ᱾ ᱮᱭ, ᱟᱢ ᱠᱟᱱᱟᱢ ᱡᱟᱶᱟᱭ ᱵᱟ? ᱤᱧ ᱡᱟᱶᱟᱭ? ᱦᱮᱸ? ᱤᱧ ᱫᱚ ᱛᱤᱨᱮ ᱡᱟᱶᱟᱭᱤᱧ ᱦᱩᱭᱱᱟ? ᱟᱫᱚ? ᱟᱢ ᱜᱮᱭᱟ, ᱟᱢ ᱜᱮ ᱡᱟᱶᱟᱭ ᱢᱟ, ᱚᱱᱟᱛᱮ ᱢᱮᱱᱮᱫᱼᱟ ᱯᱟᱨᱟ ᱤᱫᱤ ᱢᱟ᱾ ᱟᱢ ᱜᱮ ᱤᱫᱤᱭᱮᱢ ᱫᱩ᱾ ᱟᱹᱞᱤᱧ ᱥᱮ ᱟᱨᱦᱚᱸ ᱮᱴᱟᱜ ᱨᱮᱠᱚ ᱡᱟᱶᱟᱭ? ᱟᱹᱵᱤᱱ ᱤᱫᱤᱭᱤᱧ ᱵᱤᱱ, ᱚᱠᱚᱭ ᱵᱤᱱ ᱤᱫᱤᱭᱤᱧ ᱠᱟᱱᱟ, ᱤᱫᱤᱭᱤᱧ ᱵᱤᱱ, ᱠᱤᱱᱛᱩ ᱟᱹᱵᱤᱱ ᱤᱫᱤᱭᱤᱧ ᱵᱤᱱ᱾ ᱟᱨ ᱮᱴᱟᱜ ᱨᱮᱫᱚ ᱵᱟᱠᱚ ᱡᱟᱶᱟᱭ ᱠᱟᱜ ᱢᱮᱛᱮ? ᱵᱟᱝ ᱜᱮ᱾ ᱤᱭᱟᱹ, ᱢᱤᱫᱴᱟᱝ ᱠᱟᱛᱷᱟᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱦᱮᱸ᱾ ᱵᱟᱨ ᱦᱚᱲ ᱛᱮᱫᱚ ᱢᱤᱫ ᱦᱚᱲ ᱫᱚ ᱪᱤᱠᱟ ᱞᱟᱝ ᱤᱫᱤᱭᱟ? ᱪᱤᱠᱟᱹ ᱞᱤᱧ ᱤᱫᱤ ᱢᱮᱭᱟ ᱢᱟᱥᱮ? ᱦᱮᱸ, ᱪᱤᱠᱟᱹ ᱞᱤᱧ ᱤᱫᱤ ᱢᱮᱭᱟ? ᱟᱹᱵᱤᱱ ᱜᱮ ᱵᱟᱲᱟᱭᱚᱜ ᱵᱤᱱ, ᱤᱧ ᱫᱚ ᱤᱫᱤᱭᱤᱧ ᱵᱤᱱ᱾ ᱟᱢ ᱢᱟ ᱱᱤᱛᱚᱜ ᱟᱢᱟᱜ ᱠᱷᱮᱛ ᱨᱮ ᱤᱛᱟᱹ ᱟᱢᱮᱢ ᱮᱨ ᱠᱟᱜᱼᱟ ᱵᱟᱥᱮ? ᱤᱧ ᱫᱚ ᱛᱤᱨᱤᱧ ᱮᱨ ᱠᱟᱜᱼᱟ ᱤᱛᱟᱹ ᱫᱚ? ᱤᱛᱟᱹ ᱵᱟᱢ ᱮᱨ ᱠᱟᱜᱼᱟ? ᱛᱚᱵᱮ ᱫᱚ ᱜᱚᱡᱟᱭᱮᱱᱟ ᱪᱤᱠᱟᱹ? ᱚᱱᱟ ᱫᱚ ᱟᱢᱟᱜ ᱠᱟᱱᱟ, ᱟᱢᱟᱜ ᱠᱟᱹᱨᱤᱜᱚᱞ ᱠᱟᱱᱟ, ᱟᱢᱟᱜ ᱵᱮᱯᱟᱨ ᱠᱟᱱᱟ, ᱟᱢᱮᱢ ᱵᱩᱡᱷᱟᱹᱣᱟ ᱥᱮ? ᱤᱧᱮᱢ ᱫᱚᱥ ᱜᱚᱫᱤᱧ ᱠᱟᱱᱟ᱾ ᱟᱫᱚ ᱚᱠᱚᱭᱤᱧ ᱫᱚᱥᱮᱭᱟ? ᱵᱩᱡᱷᱟᱹᱣ ᱫᱩᱞᱤ, ᱥᱟᱹᱨᱤ ᱠᱟᱛᱷᱟ ᱞᱤᱧ ᱞᱟᱹᱭᱮᱜᱼᱟ, ᱤᱧᱟᱹᱜ ᱦᱚᱸ ᱤᱛᱟᱹ ᱵᱟᱝ ᱠᱟᱱᱟ ᱥᱮ ᱱᱩᱭᱟᱜ ᱤᱛᱟᱹ ᱦᱚᱸ ᱵᱟᱝ ᱠᱟᱱᱟ᱾ ᱟᱹᱞᱤᱧ ᱫᱚ ᱤᱠᱟᱹ ᱠᱟᱹᱞᱤᱧ ᱢᱮ, ᱟᱢ ᱫᱚ ᱡᱟᱶᱟᱭᱚᱜ ᱢᱮ ᱫᱩ ᱡᱟᱦᱟᱸ ᱨᱮᱜᱮ᱾ ᱡᱟᱦᱟᱸ ᱨᱮᱜᱮ ᱡᱟᱶᱟᱭᱚᱜ ᱢᱮ, ᱥᱟᱱᱛᱤ ᱨᱮᱢ ᱛᱟᱦᱮᱱᱟ᱾ ᱛᱟᱦᱮᱱᱟ᱾ ᱤᱱᱠᱟᱹ ᱛᱮᱦᱚᱸ ᱟᱞᱮ ᱚᱲᱟᱜ ᱨᱮᱢᱟ ᱤᱧ ᱢᱟ ᱚᱱᱟ ᱠᱚ ᱢᱮᱛᱟᱦᱤᱧ ᱠᱟᱱᱟ, ᱦᱮᱸ᱾ ᱩᱱᱤ ᱫᱚ ᱠᱮᱨᱮᱠᱴᱟᱨ ᱞᱮᱥ ᱜᱮᱭᱟ, ᱩᱱᱤ ᱵᱟᱹᱦᱩ ᱫᱚ ᱟᱞᱚᱢ ᱟᱹᱜᱩᱭᱟ, ᱩᱱᱤ ᱫᱚ ᱵᱟᱞᱮ ᱠᱩᱥᱤᱭᱟᱭ ᱠᱟᱱᱟ, ᱤᱧ ᱟᱭᱳ ᱤᱧ ᱵᱟᱵᱟ ᱠᱤᱱ ᱢᱮᱛᱟᱹᱧ ᱠᱟᱱᱟ᱾ ᱡᱩᱫᱤ ᱦᱚᱸ ᱤᱧᱤᱧ ᱤᱫᱤ ᱠᱮᱢᱟ, ᱡᱩᱫᱤᱧ ᱤᱫᱤ ᱠᱮᱢᱟ, ᱦᱮᱸ, ᱱᱚᱜᱼᱚᱭ ᱡᱮ ᱫᱩᱞᱟᱹᱲ ᱴᱟᱢ 50-50 ᱠᱮᱜᱼᱟ, ᱟᱢ ᱰᱟᱺᱜᱩᱣᱟᱹ ᱠᱩᱲᱤ ᱦᱩᱭ ᱠᱟᱛᱮ ᱡᱩᱫᱤ ᱫᱩᱞᱟᱹᱲᱮᱢ 50-50ᱭᱟ, ᱱᱟᱹᱭ ᱟᱫᱷᱟ, ᱤᱧ ᱟᱫᱷᱟ, ᱱᱚᱣᱟ ᱡᱤᱱᱤᱥᱴᱟ ᱤᱧ ᱜᱚᱲᱚᱢ ᱦᱟᱲᱟᱢ ᱵᱟᱭ ᱠᱩᱥᱤᱭᱟᱜ ᱠᱟᱱᱟ, ᱵᱩᱡᱷᱟᱹᱣ? ᱤᱧ ᱵᱟᱹᱧ ᱠᱩᱥᱤᱭᱟᱜ ᱠᱟᱱ ᱜᱮᱭᱟ, ᱜᱚᱲᱚᱢ ᱦᱟᱲᱟᱢ ᱵᱟᱭ ᱠᱩᱥᱤᱭᱟᱜ ᱠᱟᱱᱟ, ᱪᱮᱫ ᱤᱧ ᱪᱤᱠᱟᱹ ᱫᱟᱲᱮᱭᱟᱜᱼᱟ? ᱵᱟᱹᱵᱤᱱ ᱞᱚᱦᱚᱢᱚᱜ ᱠᱟᱱᱟ? ᱦᱮᱸ? ᱢᱟᱲᱟᱝ ᱫᱚᱵᱤᱱ ᱨᱚᱯᱚᱲ ᱠᱤᱫᱤᱧᱟ ᱵᱤᱱ, ᱫᱩᱞᱟᱹᱲ ᱠᱤᱫᱤᱧᱟ ᱵᱤᱱ, ᱤᱧ ᱵᱟᱠᱷᱨᱟ ᱵᱤᱱ ᱨᱮᱯᱮᱡ ᱠᱟᱱ ᱛᱟᱦᱮᱸᱫ, ᱱᱤᱛᱚᱜ ᱫᱚ ᱵᱟᱹᱵᱤᱱ ᱤᱫᱤ ᱫᱟᱲᱮᱭᱟᱹᱧ ᱠᱟᱱᱟ, ᱦᱮᱸ? ᱵᱟᱹᱵᱤᱱ ᱞᱚᱦᱚᱢᱚᱜ ᱠᱟᱱ ᱫᱚ, ᱵᱟᱹᱵᱤᱱ ᱜᱩᱡᱩᱜ ᱠᱟᱱ ᱫᱚ? ᱟᱫᱚ ᱫᱩᱞᱤ, ᱡᱟᱦᱟᱱᱟᱜ ᱜᱮ ᱞᱟᱹᱭ ᱢᱮ, ᱤᱧ ᱫᱟᱨᱟᱭ ᱫᱚ ᱵᱟᱭ ᱜᱟᱱᱚᱜᱼᱟ, ᱡᱩᱫᱤ ᱱᱩᱭ ᱫᱟᱨᱟᱭ ᱜᱮ ᱜᱟᱱᱚᱜᱼᱟ᱾ ᱪᱮᱫ ᱵᱟᱭ ᱜᱟᱱᱚᱜᱼᱟ? ᱜᱟᱱᱚᱜᱼᱟ᱾ ᱤᱧ ᱦᱚᱸ ᱵᱟᱝ, ᱤᱧ ᱦᱚᱸ ᱵᱟᱝ᱾ ᱤᱧ ᱫᱟᱨᱟᱭ ᱫᱚ ᱵᱟᱭ ᱜᱟᱱᱚᱜᱼᱟ᱾ ᱵᱟᱭ ᱜᱟᱱᱚᱜᱼᱟ᱾ ᱵᱟᱹᱧ ᱜᱟᱱᱟ, ᱤᱧ ᱫᱟᱨᱟᱭ ᱫᱚ ᱵᱟᱭ ᱜᱟᱱᱚᱜᱼᱟ, ᱵᱟᱭ ᱜᱟᱱᱚᱜᱼᱟ᱾ ᱤᱫᱤᱭᱤᱧ ᱵᱤᱱ, ᱪᱮᱫ? ᱟᱭ, ᱢᱟ, ᱢᱟ, ᱟᱢ ᱜᱮ ᱤᱫᱤᱭᱮᱢ, ᱟᱢ ᱜᱮ ᱤᱫᱤᱭᱮᱢ᱾ ᱤᱧ ᱫᱚ ᱵᱟᱝ, ᱤᱧ ᱫᱚ ᱵᱟᱝ᱾ ᱤᱫᱤᱭᱤᱧ ᱠᱟᱱᱟ ᱵᱤᱱ ᱥᱮ ᱮᱢᱟ ᱵᱤᱱ ᱠᱟᱱᱟ? ᱮ, ᱫᱩᱞᱤ᱾ ᱪᱮᱫ, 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 ᱞᱚᱜᱚᱱ ᱰᱟᱠᱛᱚᱨ ᱠᱷᱟᱱᱟ ᱤᱫᱤᱭᱤᱧ ᱵᱤᱱ᱾ ᱞᱟᱡ ᱦᱟᱹᱥᱩᱭ ᱢᱮᱭᱟ? ᱭᱟ, ᱱᱚᱣᱟ ᱞᱟᱴᱟ ᱨᱮᱫᱚ ᱚᱠᱟᱨᱮ ᱞᱟᱡ? ᱟᱭᱳ᱾ ᱞᱚᱜᱚᱱ ᱜᱩᱲᱫᱟᱹ ᱩᱛᱟᱹᱨᱚᱜ ᱠᱟᱹᱱᱟᱹᱧ ᱱᱟᱦᱟᱜ, ᱥᱟᱵᱮ ᱢᱮ, ᱞᱚᱜᱚᱱ ᱥᱟᱵᱮ ᱢᱮ᱾ ᱰᱟᱠᱛᱚᱨ ᱠᱷᱟᱱᱟ ᱤᱫᱤᱭᱤᱧ ᱪᱚᱞᱚ, ᱪᱚᱞᱚ, ᱟᱢ ᱛᱮᱞᱟᱝ ᱜᱚᱦᱚᱲ ᱤᱫᱤᱭᱮᱭᱟ᱾ ᱤᱭᱟᱹ, ᱦᱟᱹᱥᱩᱭ ᱠᱟᱱᱟ ᱯᱩᱨᱟᱹ ᱡᱳᱨ ᱜᱮᱥᱮ? ᱠᱷᱩᱵ ᱡᱳᱨ ᱦᱟᱹᱥᱩᱧ ᱠᱟᱱᱟ, ᱠᱷᱩᱵ ᱡᱳᱨ ᱵᱟ? ᱞᱚᱜᱚᱱ ᱤᱫᱤᱭᱤᱧ ᱭᱟ, ᱪᱚᱞᱚ, ᱚᱠᱟ ᱥᱮᱱ? ᱢᱤᱫᱴᱟᱝ ᱞᱟᱝ ᱠᱟᱹᱢᱤᱭᱟ᱾ ᱚᱱᱟ ᱞᱟᱴᱟ ᱥᱮᱫ ᱞᱟᱝ ᱜᱤᱛᱤᱡ ᱜᱤᱰᱤ ᱦᱚᱴᱚ ᱠᱟᱭ ᱛᱮ ᱟᱞᱟᱝ ᱫᱚᱞᱟᱝ ᱫᱟᱹᱲᱟ᱾ ᱪᱚ, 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 ᱵᱟᱠᱷᱟᱱ ᱯᱷᱟᱥᱟᱣ ᱩᱛᱟᱹᱨᱚᱜᱼᱟ ᱞᱟᱝ᱾ ᱪᱚᱞᱚ, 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 ᱪᱚᱞᱚ᱾ ᱥᱟᱵᱚᱜ ᱢᱮᱥᱮ, ᱥᱟᱵᱚᱜ ᱢᱮ, ᱱᱚᱛᱮ ᱦᱤᱡᱩᱜ ᱢᱮ, ᱱᱚᱛᱮ, ᱱᱚᱛᱮ ᱦᱤᱡᱩᱜ ᱢᱮ᱾ ᱭᱟ, ᱵᱟᱹᱲᱤᱭᱟᱹ ᱠᱚᱥᱴᱚ ᱛᱮᱞᱟᱝ ᱯᱩᱪᱩᱡ ᱮᱱᱟ ᱭᱟ᱾ ᱭᱟ, ᱯᱩᱨᱟᱹ ᱜᱤᱫᱽᱨᱟᱹ ᱢᱟᱭ ᱡᱟᱱᱟᱢ ᱩᱛᱟᱹᱨ ᱡᱟᱱᱟᱢ ᱜᱤᱰᱤ ᱠᱟᱫᱮ ᱫᱮᱭᱟ᱾ ᱭᱟ, ᱯᱩᱨᱟᱹ ᱞᱟᱝ ᱯᱷᱟᱥᱟᱣ ᱩᱛᱟᱹᱨᱚᱜᱼᱟ, ᱱᱚᱰᱮ ᱫᱚ ᱵᱟᱞᱟᱝ ᱛᱟᱦᱮᱱᱟ᱾ ᱵᱟᱝᱟ, ᱵᱟᱝᱟ᱾ ᱵᱟᱞᱟᱝ ᱛᱟᱦᱮᱱᱟ, ᱦᱮᱸ? ᱦᱮᱸ? ᱭᱟ, ᱦᱤᱡᱩᱜ ᱠᱟᱱᱟ᱾ ᱦᱤᱡᱩᱜ ᱠᱟᱱᱟ᱾ ᱪᱚᱞᱚ᱾ ᱵᱤᱫᱩᱨ ᱟᱯᱟ ᱮᱨᱮᱞ ᱫᱚ ᱢᱟᱲᱟᱝ ᱫᱚ ᱡᱩᱣᱟᱹᱱ ᱥᱟᱨᱥᱟᱜ ᱠᱟᱱ ᱡᱚᱠᱷᱚᱱ ᱫᱚ ᱥᱮᱛᱟ ᱞᱮᱠᱟ ᱜᱷᱩᱨ ᱜᱷᱩᱨ ᱠᱤᱱ ᱞᱟᱜᱟ ᱟᱹᱪᱩᱨ ᱠᱤᱫᱤᱧᱟ᱾ ᱟᱨ ᱱᱤᱛᱚᱜ ᱤᱧ ᱜᱤᱫᱽᱨᱟᱹᱭᱮᱱ ᱠᱷᱟᱱ ᱫᱚ ᱫᱟᱭᱟ ᱜᱮᱠᱤᱱ ᱫᱟᱹᱲᱟᱱᱟ, ᱢᱟᱥᱮ ᱠᱤᱱ ᱵᱟᱹᱜᱤ ᱦᱚᱴᱚ ᱟᱹᱫᱤᱧᱟ ᱟᱛᱨᱟ ᱦᱚᱨ ᱨᱮ᱾ ᱚᱱᱟᱛᱤᱧ ᱢᱮᱱᱟ, ᱫᱩᱞᱟᱹᱲ ᱫᱚ ᱫᱩᱞᱟᱹᱲ ᱯᱮ, ᱡᱟᱦᱟᱸᱭ ᱯᱮ ᱫᱩᱞᱟᱹᱲ ᱠᱟᱱᱟ ᱢᱚᱱᱮ ᱡᱤᱣᱤ ᱟᱞᱟᱭ ᱟᱛᱮ ᱫᱩᱞᱟᱹᱲ ᱯᱮ, ᱢᱮᱱᱠᱷᱟᱱ ᱤᱧ ᱞᱮᱠᱟ ᱵᱟᱨ ᱯᱮ ᱜᱚᱴᱟᱝ ᱫᱚ ᱵᱟᱝᱟ᱾ ᱤᱱᱟᱹ ᱠᱷᱟᱱ ᱩᱱᱤ ᱦᱚᱸ ᱟᱯᱮ ᱪᱮᱛᱟᱱ ᱨᱮ ᱯᱟᱹᱛᱭᱟᱹᱣ ᱫᱚᱦᱚᱭᱟ ᱟᱨ ᱟᱯᱮ ᱦᱚᱸ ᱟᱡ ᱪᱮᱛᱟᱱ ᱨᱮ ᱵᱷᱚᱨᱥᱟ ᱯᱮ ᱫᱚᱦᱚ ᱫᱟᱲᱮᱭᱟᱜᱼᱟ᱾